ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱥᱟᱱᱛᱟᱲ ᱟᱹᱫᱤᱵᱟᱹᱥᱤ ᱥᱮ ᱟᱨ ᱮᱴᱟᱜ ᱟᱹᱫᱤᱵᱟᱹᱥᱤ ᱠᱚ ᱟᱠᱚᱣᱟᱜ ᱦᱚᱠ ᱚᱫᱷᱤᱠᱟᱨ ᱧᱟᱢ ᱞᱟᱹᱜᱤᱫ ᱚᱠᱟ ᱠᱚ ᱟᱱᱫᱳᱞᱚᱱ ᱫᱟ, ᱨᱚᱲ ᱫᱟᱠᱚ ᱟᱨ ᱨᱳᱰ ᱨᱮᱦᱚᱸ ᱠᱚ ᱯᱷᱮᱰᱚᱜ ᱠᱟᱱᱟ ᱟᱨ ᱥᱚᱝᱜᱚᱴᱷᱚᱱ ᱠᱚᱠᱚ ᱵᱮᱱᱟᱣ ᱠᱟᱫᱟ᱾ ᱱᱚᱣᱟ ᱠᱚ ᱥᱚᱝᱜᱚᱴᱷᱚᱱ ᱧᱮᱞᱛᱮ ᱥᱚᱨᱠᱟᱨ ᱦᱚᱲ, ᱥᱚᱨᱠᱟᱨ ᱮ ᱢᱮᱱᱮᱫ ᱠᱟᱱᱟ ᱡᱮ ᱱᱩᱠᱩ ᱠᱚᱫᱚ ᱱᱟᱠᱥᱟᱞᱵᱟᱫᱤ ᱥᱮ ᱢᱟᱣᱵᱟᱫᱤ ᱥᱟᱶ ᱡᱚᱲᱟᱣ ᱢᱮᱱᱟᱜ ᱠᱚᱣᱟ, ᱱᱚᱝᱠᱟᱱᱟᱜ ᱠᱟᱛᱷᱟ ᱦᱚᱸ ᱟᱸᱡᱚᱢ ᱠᱟᱱᱟ᱾ ᱪᱮᱫᱟᱜ ᱡᱮ ᱞᱟᱦᱟ ᱧᱚᱜ ᱟᱭᱢᱟ ᱟᱹᱫᱤᱵᱟᱹᱥᱤ ᱠᱚᱣᱟᱜ ᱥᱚᱝᱜᱚᱴᱷᱚᱱ ᱪᱮᱛᱟᱱ ᱨᱮ ᱡᱟᱸᱪ ᱨᱮᱭᱟᱜ ᱥᱚᱨᱠᱟᱨ ᱮ ᱢᱮᱱ ᱞᱮᱫᱟ᱾ ᱟᱨ ᱱᱚᱣᱟ ᱠᱚ ᱥᱚᱝᱜᱚᱴᱷᱚᱱ ᱟᱠᱚᱣᱟᱜ ᱦᱚᱠ ᱚᱫᱷᱤᱠᱟᱨ ᱧᱟᱢ ᱞᱟᱹᱜᱤᱫ ᱠᱚ ᱨᱚᱲᱮᱫ ᱠᱟᱱᱟ᱾ ᱢᱮᱱᱠᱷᱟᱱ ᱥᱚᱨᱠᱟᱨ ᱱᱚᱣᱟ ᱨᱮᱦᱚᱸ ᱢᱩᱥᱠᱤᱞᱟᱜ ᱮ ᱞᱟᱫᱮᱭᱟᱠᱚ ᱠᱟᱱᱟ᱾ ᱥᱚᱨᱠᱟᱨᱟᱜ ᱢᱮᱱ ᱠᱟᱱᱟ ᱡᱮ ᱟᱢᱟᱜ ᱦᱚᱠ ᱚᱫᱷᱤᱠᱟᱨ ᱧᱟᱢ ᱞᱟᱹᱜᱤᱫ ᱦᱚᱸ ᱟᱞᱚᱢ ᱨᱚᱲᱟ᱾ ᱟᱫᱚ ᱛᱤᱱᱟᱹᱜ ᱫᱩᱠ ᱨᱮᱭᱟᱜ ᱥᱮ ᱢᱩᱥᱠᱤᱞ ᱨᱮᱭᱟᱜ ᱠᱟᱛᱷᱟ ᱠᱟᱱᱟ᱾ ᱡᱮᱞᱮᱠᱟ ᱦᱚᱞᱟ ᱢᱟᱱᱫᱷᱮᱨ ᱥᱟᱞᱯᱟᱛᱲᱟ ᱟᱛᱳ ᱥᱩᱨ ᱨᱮ ᱚᱠᱟ ᱫᱚ ᱥᱟᱦᱮᱵᱽᱜᱚᱸᱡᱽ ᱜᱳᱵᱤᱱᱫᱚᱯᱩᱨ ᱢᱮᱱ ᱨᱳᱰ ᱠᱚ ᱡᱟᱢ ᱞᱮᱫᱟ᱾ ᱟᱨ ᱱᱚᱣᱟ ᱫᱚ ᱚᱸᱰᱮᱱᱤᱡ ᱚᱠᱚᱭ ᱢᱤᱫ ᱠᱩᱲᱤ ᱦᱚᱯᱚᱱ ᱟᱢᱲᱟᱯᱟᱲᱟ ᱛᱷᱟᱱᱟ ᱴᱚᱴᱷᱟ ᱨᱮᱱ, ᱩᱱᱤ ᱥᱟᱶ ᱨᱮᱯ ᱦᱩᱭ ᱞᱮᱱᱟ᱾ ᱟᱨ ᱱᱩᱭ ᱨᱮᱱ ᱚᱠᱚᱭ ᱫᱳᱥᱤ ᱠᱟᱱᱟᱭ, ᱱᱩᱭ ᱫᱳᱥᱤ ᱜᱮ ᱵᱟᱠᱚ ᱡᱟᱦᱮᱞ ᱟᱠᱟᱫᱮᱭᱟ᱾ ᱟᱨ ᱱᱚᱣᱟ ᱠᱷᱟᱹᱛᱤᱨ ᱚᱸᱰᱮ ᱠᱚ ᱨᱳᱰ ᱠᱚ ᱡᱟᱢ ᱞᱮᱫᱟ᱾ ᱚᱸᱰᱮᱱ ᱠᱚ ᱥᱟᱢᱟᱡᱤᱠ ᱠᱟᱨᱭᱟᱠᱟᱨᱛᱟ ᱥᱮ ᱚᱱᱟ ᱟᱰᱮᱯᱟᱥᱮ ᱨᱮᱱ ᱦᱚᱲ, ᱟᱭᱢᱟ ᱦᱚᱲ ᱫᱩᱸᱜᱩᱫ ᱫᱩᱸᱜᱩᱫ ᱪᱟᱞᱟᱣ ᱠᱟᱛᱮᱫ ᱠᱚ ᱨᱳᱰ ᱠᱚ ᱡᱟᱢ ᱞᱮᱫᱟ᱾ ᱢᱮᱱᱠᱷᱟᱱ ᱱᱩᱠᱩ ᱠᱚ ᱪᱮᱛᱟᱱ ᱨᱮ ᱠᱷᱚᱵᱚᱨ ᱠᱟᱜᱚᱡᱽ ᱦᱚᱛᱮᱛᱮ ᱵᱟᱰᱟᱭ ᱠᱟᱱᱟ ᱡᱮ ᱱᱩᱠᱩ ᱠᱚ ᱠᱮᱥ ᱟᱠᱟᱫ ᱠᱚᱣᱟ᱾ ᱟᱨ ᱠᱮᱥ ᱠᱟᱛᱮᱫ ᱱᱚᱣᱟ ᱫᱚ ᱱᱩᱠᱩ ᱡᱮᱢᱚᱱ ᱠᱚᱢᱡᱳᱨ ᱠᱚ ᱥᱮ ᱱᱩᱠᱩ ᱱᱚᱣᱟ ᱟᱱᱫᱳᱞᱚᱱ ᱠᱚ ᱵᱟᱠᱚ ᱟᱱᱫᱳᱞᱚᱱ, ᱨᱳᱰ ᱡᱟᱢ ᱠᱚ ᱡᱮᱢᱚᱱ ᱵᱟᱠᱚ ᱡᱟᱢ, ᱱᱚᱣᱟ ᱠᱚ ᱨᱮᱭᱟᱜ ᱟᱥᱚᱞ ᱠᱟᱛᱷᱟ ᱫᱚ ᱠᱟᱱᱟ᱾ ᱟᱫᱚ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱱᱩᱠᱩ ᱢᱟ ᱱᱩᱭ ᱠᱩᱲᱤ ᱜᱤᱫᱽᱨᱟᱹ ᱚᱠᱟ ᱱᱮᱭᱟᱭ ᱧᱟᱢ ᱞᱟᱹᱜᱤᱫ ᱠᱚ ᱨᱳᱰ ᱠᱚ ᱡᱟᱢ ᱞᱮᱫᱟ, ᱢᱮᱱᱠᱷᱟᱱ ᱯᱨᱚᱥᱟᱥᱚᱱ ᱥᱮᱫ ᱠᱷᱚᱱ ᱠᱟᱛᱷᱟ ᱦᱮᱡ ᱮᱱᱟ ᱡᱮ ᱱᱩᱠᱩ ᱫᱚ ᱯᱨᱚᱥᱟᱥᱚᱱᱟᱜ ᱚᱱᱩᱢᱚᱛᱤ ᱵᱤᱱᱟᱹ ᱦᱟᱛᱟᱣ ᱛᱮ ᱨᱳᱰ ᱠᱚ ᱡᱟᱢ ᱠᱮᱫᱟ᱾ ᱱᱚᱰᱮᱱ ᱠᱚ ᱥᱠᱩᱞ ᱜᱤᱫᱽᱨᱟᱹ ᱪᱟᱞᱟᱜ ᱦᱤᱡᱩᱜ ᱦᱚᱲ, ᱰᱟᱠᱛᱚᱨ ᱠᱚ ᱪᱟᱞᱟᱜ ᱦᱤᱡᱩᱜ, ᱱᱩᱠᱩᱣᱟᱜ ᱢᱩᱥᱠᱤᱞ ᱦᱩᱭ ᱠᱟᱱᱟ᱾ ᱚᱱᱟ ᱤᱭᱟᱹᱛᱮ ᱱᱩᱠᱩ ᱥᱟᱢᱟᱡᱤᱠ ᱠᱟᱨᱭᱟᱠᱚᱨᱛᱟ ᱪᱮᱛᱟᱱ ᱨᱮ ᱠᱮᱥ ᱦᱩᱭᱱᱟ᱾ ᱟᱫᱚ ᱱᱚᱣᱟ ᱫᱚ ᱛᱤᱱᱟᱹᱜ ᱫᱩᱠ ᱨᱮᱭᱟᱜ ᱠᱟᱛᱷᱟ᱾ ᱱᱩᱠᱩ ᱢᱟ ᱟᱠᱚᱣᱟᱜ ᱦᱚᱠ ᱚᱫᱷᱤᱠᱟᱨ ᱧᱟᱢ ᱞᱟᱹᱜᱤᱫ ᱠᱚ ᱚᱸᱰᱮ ᱠᱚ ᱨᱳᱰ ᱠᱚ ᱡᱟᱢ ᱟᱠᱟᱫ, ᱢᱮᱱᱠᱷᱟᱱ ᱱᱩᱠᱩ ᱚᱠᱚᱭ ᱫᱳᱥᱤᱫᱟᱨ, ᱚᱠᱚᱭ ᱨᱮᱯ ᱨᱮᱱ ᱟᱥᱚᱞ ᱦᱚᱲ ᱠᱟᱱᱟᱭ, ᱩᱱᱤ ᱵᱟᱠᱚ ᱥᱟᱵ ᱟᱠᱟᱫᱮᱭᱟ, ᱱᱚᱣᱟ ᱠᱷᱟᱹᱛᱤᱨ ᱚᱸᱰᱮ ᱨᱳᱰ ᱠᱚ ᱡᱟᱢ ᱟᱠᱟᱫᱟ᱾ ᱢᱮᱱᱠᱷᱟᱱ ᱱᱩᱠᱩ ᱠᱚ ᱚᱠᱚᱭ ᱫᱳᱥᱤᱫᱟᱨ ᱦᱚᱲ ᱠᱟᱱᱟ ᱠᱚ, ᱱᱩᱠᱩ ᱫᱚ ᱠᱷᱩᱞᱮ ᱟᱢ ᱠᱚ ᱫᱟᱬᱟ ᱵᱟᱲᱟ ᱦᱚᱪᱚ ᱜᱮ, ᱱᱩᱠᱩ ᱠᱚᱫᱚ ᱪᱮᱫ ᱜᱮ ᱵᱟᱝ᱾ ᱟᱨ ᱢᱮᱱᱠᱷᱟᱱ ᱚᱠᱚᱭ ᱱᱚᱣᱟ ᱱᱮᱭᱟᱭ ᱧᱟᱢ ᱞᱟᱹᱜᱤᱫ ᱠᱚ ᱟᱱᱫᱳᱞᱚᱱᱮᱫ ᱠᱟᱱ, ᱱᱩᱠᱩ ᱠᱚ ᱪᱮᱛᱟᱱ ᱨᱮᱜᱮ ᱩᱞᱴᱟᱹᱣ ᱛᱮ ᱠᱮᱥ ᱦᱩᱭᱩᱜ ᱠᱟᱱᱟ ᱟᱨ ᱱᱩᱠᱩ ᱜᱮᱠᱚ ᱫᱟᱵᱲᱚᱡ ᱦᱚᱪᱚᱜ ᱠᱟᱱᱟ᱾ ᱟᱫᱚ ᱛᱤᱱᱟᱹᱜ ᱢᱩᱥᱠᱤᱞᱟᱜ ᱥᱮ ᱛᱤᱱᱟᱹᱜ ᱵᱟᱹᱲᱤᱡ ᱥᱟᱱᱛᱟᱞ ᱦᱚᱯᱚᱱ ᱪᱮᱛᱟᱱ ᱨᱮ ᱦᱩᱭᱩᱜ ᱠᱟᱱᱟ, ᱱᱚᱣᱟ ᱫᱚ ᱦᱩᱫᱤᱥ ᱟᱨ ᱜᱟᱱᱰᱚᱱ ᱨᱮᱭᱟᱜ ᱠᱟᱛᱷᱟ ᱠᱟᱱᱟ ᱵᱚᱭᱦᱟ ᱠᱚ᱾ ᱟᱫᱚ ᱱᱚᱣᱟ ᱵᱷᱤᱰᱤᱭᱳ ᱛᱮ ᱦᱚᱸᱜᱼᱚᱭ ᱤᱧ ᱞᱟᱹᱭ ᱟᱵᱚᱱ ᱠᱟᱱᱟ, ᱮᱵᱷᱮᱱᱚᱜ ᱯᱮ ᱥᱟᱱᱛᱟᱞ, ᱮᱵᱷᱮᱱᱚᱜ ᱯᱮ ᱟᱹᱫᱤᱵᱟᱹᱥᱤ, ᱟᱨ ᱥᱟᱶᱛᱮ ᱟᱵᱚᱣᱟᱜ ᱦᱚᱠ ᱚᱫᱷᱤᱠᱟᱨ ᱧᱟᱢ ᱞᱟᱹᱜᱤᱫ ᱢᱤᱫ ᱨᱟᱱᱟ ᱡᱚᱴ ᱪᱟᱞᱟᱜ ᱦᱩᱭᱩᱜᱼᱟ ᱥᱮ ᱢᱤᱫ ᱨᱟᱱᱟ ᱡᱚᱴᱚᱜ ᱦᱩᱭᱩᱜᱼᱟ, ᱢᱤᱫ ᱢᱚᱛ ᱛᱮ ᱛᱟᱲᱟᱢ ᱦᱩᱭᱩᱜᱼᱟ, ᱛᱚᱵᱮ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱨ ᱵᱟᱠᱷᱟᱡ ᱟᱵᱚᱣᱟᱜ ᱦᱚᱠ ᱚᱫᱷᱤᱠᱟᱨ ᱥᱟᱱᱟᱢ ᱠᱚ ᱨᱮᱡ ᱵᱚᱱᱟ᱾ ᱪᱮᱫᱟᱜ ᱡᱮ ᱟᱭᱢᱟ ᱨᱚᱠᱚᱢ ᱥᱟᱱᱛᱟᱞ ᱠᱚ ᱪᱮᱛᱟᱱ ᱨᱮ ᱢᱩᱥᱠᱤᱞᱟᱜ ᱦᱩᱭᱩᱜ ᱠᱟᱱᱟ᱾ ᱱᱚᱣᱟ ᱢᱩᱥᱠᱤᱞᱟᱜ ᱡᱮᱢᱚᱱ ᱵᱟᱝ ᱦᱩᱭᱩᱜ, ᱱᱚᱣᱟ ᱞᱟᱹᱜᱤᱫ ᱢᱤᱫ ᱢᱚᱛᱚᱜ ᱦᱩᱭᱩᱜᱼᱟ᱾ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾